ᱪᱤᱨ ᱦᱤᱯᱤᱲ ᱮᱱᱟ ᱱᱤᱛᱚᱜ ᱫᱚ᱾ ᱤᱱᱟᱹ ᱯᱚᱨᱮ ᱵᱚᱸᱜᱟ ᱵᱩᱨᱩ ᱠᱚ ᱮᱦᱚᱵᱟ᱾ ᱢᱟᱨᱟᱝ ᱵᱩᱨᱩ! ᱢᱟᱨᱟᱝ ᱵᱩᱨᱩ! ᱵᱟᱵᱟ ᱛᱤᱞᱠᱟᱹ ᱢᱟᱹᱡᱷᱤ! ᱵᱟᱵᱟ ᱛᱤᱞᱠᱟᱹ ᱢᱟᱹᱡᱷᱤ! ᱵᱟᱵᱟ ᱛᱤᱞᱠᱟᱹ ᱢᱟᱹᱡᱷᱤ! ᱟᱜᱼᱥᱟᱨ ᱛᱮᱯᱮ ᱞᱟᱹᱲᱦᱟᱹᱭ ᱞᱮᱜᱼᱟ, ᱟᱞᱮ ᱦᱚᱸ ᱚᱱᱠᱟ ᱜᱮ ᱠᱟᱜᱚᱡᱽ ᱟᱨ ᱠᱚᱞᱚᱢ ᱛᱮ ᱞᱟᱹᱲᱦᱟᱹᱭ ᱨᱮᱭᱟᱜ ᱫᱤᱞ ᱫᱟᱲᱮ ᱯᱮ ᱮᱢᱟ ᱞᱮ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱤᱧ ᱮᱥ ᱠᱮ ᱥᱚᱨᱮᱱ, ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱱᱚᱣᱟ ᱰᱤᱡᱤᱴᱟᱞ ᱜᱷᱟᱨᱚᱸᱡᱽ ᱨᱮ᱾ ᱟᱨ ᱛᱮᱦᱮᱧ ᱫᱚ ᱱᱚᱜᱼᱚᱭ 11 ᱛᱟᱹᱨᱤᱠᱷ, ᱛᱤᱞᱠᱟᱹ ᱵᱟᱵᱟ ᱡᱟᱱᱟᱢ ᱢᱟᱦᱟ᱾ ᱛᱮᱦᱮᱧ ᱫᱚ ᱡᱷᱟᱹᱨᱤᱭᱟ ᱠᱞᱟᱵᱽ ᱨᱮ, ᱦᱚᱞᱟᱱᱟᱜ ᱵᱞᱚᱜ ᱨᱤᱧ ᱞᱟᱹᱭ ᱟᱠᱟᱫ ᱯᱮ ᱞᱮᱠᱟ, ᱛᱮᱦᱮᱧ ᱫᱚ ᱡᱷᱟᱹᱨᱤᱭᱟ ᱠᱞᱟᱵᱽ ᱨᱮ ᱦᱮᱡ ᱦᱩᱭ ᱟᱠᱟᱱᱟ, BTM club, ᱵᱟᱵᱟ ᱛᱤᱞᱠᱟᱹ ᱢᱟᱹᱡᱷᱤ ᱠᱞᱟᱵᱽ ᱡᱷᱟᱹᱨᱤᱭᱟᱹ ᱨᱮ᱾ ᱟᱨ ᱛᱮᱦᱮᱧ ᱫᱚ ᱱᱚᱜᱼᱚᱭ ᱱᱚᱰᱮ ᱛᱷᱟᱱ ᱴᱷᱮᱱ ᱵᱚᱸᱜᱟ ᱵᱩᱨᱩ ᱦᱩᱭᱩᱜ ᱠᱟᱱᱟ᱾ ᱟᱨ ᱱᱚᱝᱠᱟ ᱦᱚᱞᱟᱱᱟᱜ ᱧᱤᱫᱟᱹ ᱦᱚᱸ ᱱᱚᱰᱮ ᱠᱟᱹᱢᱤ ᱦᱩᱭᱩᱜ ᱠᱟᱱ ᱛᱟᱦᱮᱸ, ᱚᱱᱟᱛᱮ ᱴᱷᱟᱱᱰᱟ ᱛᱮ ᱱᱤᱛᱚᱜ ᱟᱨᱚ ᱟᱲᱟᱝ ᱛᱤᱧ ᱯᱩᱨᱟᱹ ᱫᱟᱹᱨᱭᱟᱹ ᱟᱠᱟᱱᱟ᱾ ᱟᱹᱰᱤ ᱢᱚᱴᱟ ᱜᱮᱧ ᱨᱚᱲᱮᱫᱼᱟ᱾ ᱪᱤᱨ ᱦᱤᱯᱤᱲ ᱮᱱᱟ ᱱᱤᱛᱚᱜ ᱫᱚ᱾ ᱤᱱᱟᱹ ᱯᱚᱨᱮ ᱵᱚᱸᱜᱟ ᱵᱩᱨᱩ ᱠᱚ ᱮᱦᱚᱵᱟ᱾ ᱢᱟᱨᱟᱝ ᱵᱩᱨᱩ! ᱢᱟᱨᱟᱝ ᱵᱩᱨᱩ! ᱢᱚᱬᱮ ᱠᱚ ᱛᱩᱨᱩᱭ ᱠᱚ! ᱢᱚᱬᱮ ᱠᱚ ᱛᱩᱨᱩᱭ ᱠᱚ! ᱵᱟᱵᱟ ᱛᱤᱞᱠᱟᱹ ᱢᱟᱹᱡᱷᱤ! ᱵᱟᱵᱟ ᱛᱤᱞᱠᱟᱹ ᱢᱟᱹᱡᱷᱤ! ᱵᱟᱵᱟ ᱛᱤᱞᱠᱟᱹ ᱢᱟᱹᱡᱷᱤ! ᱥᱤᱫᱩ ᱠᱟᱹᱱᱦᱩ! ᱥᱤᱫᱩ ᱠᱟᱹᱱᱦᱩ! ᱪᱟᱸᱫᱽ ᱵᱷᱟᱭᱨᱚ! ᱯᱷᱩᱞᱳ ᱡᱷᱟᱱᱚ! ᱯᱷᱩᱞᱳ ᱡᱷᱟᱱᱚ! ᱱᱚᱣᱟ ᱥᱤᱧᱚᱛ ᱫᱤᱥᱚᱢ ᱨᱮ ᱥᱟᱨᱱᱟ ᱫᱷᱚᱨᱚᱢ ᱡᱤᱭᱟᱹᱲ ᱛᱟᱦᱮᱱ ᱢᱟ᱾ ᱱᱚᱣᱟ ᱥᱤᱧᱚᱛ ᱫᱤᱥᱚᱢ ᱨᱮ ᱥᱟᱨᱱᱟ ᱫᱷᱚᱨᱚᱢ ᱡᱤᱭᱟᱹᱲ ᱛᱟᱦᱮᱱ ᱢᱟ᱾ ᱱᱚᱣᱟ ᱥᱤᱧᱚᱛ ᱫᱤᱥᱚᱢ ᱨᱮ ᱥᱟᱨᱱᱟ ᱫᱷᱚᱨᱚᱢ ᱡᱤᱭᱟᱹᱲ ᱛᱟᱦᱮᱱ ᱢᱟ᱾ ᱱᱩᱠᱩ ᱱᱩᱠᱩ ᱫᱚ ᱠᱟᱹᱴᱤᱡ ᱦᱩᱞᱜᱟᱹᱨᱤᱭᱟᱹ ᱠᱚᱵᱚ ᱩᱭᱦᱟᱹᱨ ᱛᱤᱭᱳᱜ ᱠᱮᱫ ᱠᱚᱣᱟ᱾ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ, ᱵᱤᱨᱥᱟ ᱢᱩᱱᱰᱟ, ᱛᱤᱞᱠᱟᱹ ᱢᱟᱹᱡᱷᱤ, ᱟᱨ ᱟᱵᱚᱨᱮᱱ ᱥᱚᱝᱵᱤᱫᱷᱟᱱ ᱨᱮᱱ ᱨᱚᱪᱚᱭᱤᱛᱟ ᱡᱟᱦᱟᱸᱭ ᱰᱚᱠᱴᱚᱨ ᱵᱷᱤᱢᱨᱟᱣ ᱟᱢᱵᱮᱫᱠᱚᱨ, ᱯᱚᱱᱰᱤᱛ ᱨᱚᱜᱷᱩᱱᱟᱛᱷ ᱢᱩᱨᱢᱩ᱾ ᱵᱟᱵᱟ ᱛᱤᱞᱠᱟᱹ ᱢᱟᱹᱡᱷᱤ ᱠᱞᱟᱵᱽ ᱮ ᱩᱛᱱᱟᱹᱣ ᱞᱮᱫ ᱜᱳᱵᱤᱱᱫᱚ ᱢᱩᱱᱰᱟ᱾ ᱢᱟᱱ ᱜᱳᱵᱤᱱᱫᱚ ᱢᱩᱱᱰᱟ᱾ ᱡᱚᱭ ᱡᱤᱱ, ᱡᱚᱭ ᱡᱤᱱ᱾ ᱢᱟᱱ ᱜᱳᱵᱤᱱᱫᱚ ᱢᱩᱱᱰᱟ᱾ ᱡᱚᱭ ᱡᱤᱱ, ᱡᱚᱭ ᱡᱤᱱ᱾ ᱱᱮᱦᱚᱨ ᱡᱚᱦᱟᱨ ᱟᱛᱟᱝ ᱛᱟᱞᱮ ᱢᱮ᱾ ᱯᱷᱩᱨᱜᱟᱹᱞ ᱫᱤᱥᱚᱢ ᱨᱮ ᱯᱷᱩᱨᱜᱟᱹᱞ ᱛᱟᱦᱮᱱ ᱫᱤᱞ ᱫᱟᱲᱮ ᱮᱢᱟ ᱞᱮ ᱢᱮ᱾ ᱯᱷᱩᱨᱜᱟᱹᱞ ᱫᱤᱥᱚᱢ ᱨᱮ ᱯᱷᱩᱨᱜᱟᱹᱞ ᱛᱟᱦᱮᱱ ᱫᱤᱞ ᱫᱟᱲᱮ ᱮᱢᱟ ᱞᱮ ᱢᱮ᱾ ᱮᱢᱟ ᱞᱮ ᱢᱮ᱾ ᱡᱟᱦᱟᱸ ᱞᱮᱠᱟ ᱟᱯᱮ ᱟᱜᱼᱥᱟᱨ ᱛᱮᱯᱮ ᱞᱟᱹᱲᱦᱟᱹᱭ ᱞᱮᱜᱼᱟ, ᱟᱞᱮ ᱦᱚᱸ ᱚᱱᱠᱟᱜᱮ ᱠᱟᱜᱚᱡᱽ ᱟᱨ ᱠᱚᱞᱚᱢ ᱛᱮ ᱞᱟᱹᱲᱦᱟᱹᱭ ᱨᱮᱭᱟᱜ ᱫᱤᱱ ᱫᱟᱲᱮ ᱠᱚ ᱮᱢᱟ ᱞᱮ᱾ ᱟᱢᱟᱜ ᱫᱤᱞ, ᱟᱢᱟᱜ ᱫᱟᱲᱮ ᱮᱢᱟ ᱞᱮ ᱢᱮ ᱦᱟᱢᱟᱞ ᱵᱟᱲᱮ᱾ ᱟᱢᱟᱜ ᱫᱤᱞ, ᱟᱢᱟᱜ ᱫᱟᱲᱮ ᱮᱢᱟ ᱞᱮ ᱢᱮ ᱦᱟᱢᱟᱞ ᱵᱟᱲᱮ᱾ ᱱᱚᱣᱟ ᱥᱤᱧᱚᱛ ᱫᱤᱥᱚᱢ ᱨᱤᱱ ᱯᱩᱭᱞᱩ ᱦᱩᱞᱜᱟᱹᱨᱤᱭᱟᱹ ᱠᱟᱱᱟᱢ ᱟᱢ᱾ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ᱾ ᱵᱷᱟᱨᱚᱛ ᱫᱤᱥᱚᱢ ᱨᱤᱱ ᱵᱟᱹᱭᱨᱤ ᱠᱚᱣᱟᱜ ᱨᱩᱯ ᱟᱢ ᱜᱮᱢ ᱩᱨᱩᱢ ᱞᱮᱜᱼᱟ᱾ ᱯᱷᱩᱨᱜᱟᱹᱞ ᱞᱟᱹᱜᱤᱫ ᱯᱩᱭᱞᱩ ᱥᱟᱨ ᱟᱢ ᱜᱮᱢ ᱛᱮᱨᱟᱝ ᱞᱮᱜᱼᱟ᱾ ᱟᱸᱜᱷᱟᱭ ᱞᱮᱜ ᱟᱢ ᱡᱤᱣᱤ ᱫᱤᱥᱚᱢ ᱦᱚᱲ ᱠᱚ ᱨᱟᱲᱟ ᱫᱩᱜᱩᱜ ᱞᱟᱹᱜᱤᱫ᱾ ᱵᱟᱹᱭᱨᱤ ᱵᱤᱨᱩᱫᱷ ᱞᱟᱹᱲᱦᱟᱹᱭ ᱨᱮᱱᱟᱜ ᱤᱛᱟᱹ ᱟᱢ ᱜᱮᱢ ᱮᱨ ᱞᱮᱜᱼᱟ᱾ ᱱᱟᱜᱟᱢ ᱥᱟᱠᱟᱢ ᱨᱮᱢ ᱠᱷᱚᱫᱟ ᱛᱟᱦᱮᱱᱟ ᱥᱮ ᱵᱟᱝᱟ, ᱟᱹᱫᱤᱵᱟᱹᱥᱤ ᱚᱱᱛᱚᱨ ᱨᱮᱢ ᱛᱟᱦᱮᱱᱟ᱾ ᱵᱤᱨ ᱵᱟᱱᱴᱟ ᱵᱟᱵᱟ बंद हुआ था ये। ᱢᱮᱱᱟᱜ, ᱢᱮᱱᱟᱜ, ᱢᱮᱱᱟᱜ᱾ ᱯᱞᱟᱥᱴᱤᱠ ᱨᱮ ᱢᱮᱱᱟᱜ, ᱢᱮᱱᱟᱜ, ᱢᱮᱱᱟᱜ᱾ ᱦᱳᱭ᱾ ᱟᱨ ᱱᱤᱛᱚᱜ ᱫᱚ ᱢᱩᱨᱛᱤ ᱥᱮᱫ ᱵᱚᱸᱜᱟ ᱞᱮ ᱪᱟᱞᱟᱜ ᱠᱟᱱᱟ, ᱪᱚᱠ ᱥᱮᱫ᱾ ᱚᱱᱛᱮ ᱞᱟᱦᱟ ᱠᱟᱱᱟ ᱠᱚ ᱚᱱᱛᱮ᱾ ᱟᱨ ᱪᱚᱞᱚ ᱵᱚᱱ ᱛᱟᱦᱞᱮ ᱢᱩᱨᱛᱤ ᱥᱮᱫ ᱛᱮᱵᱚ ᱵᱚᱸᱜᱟ ᱵᱩᱨᱩᱭᱟ ᱱᱤᱛᱚᱜ ᱫᱚ᱾ ᱟᱨ ᱱᱤᱛᱚᱜ ᱫᱚ ᱢᱩᱨᱛᱤ ᱴᱷᱮᱱ ᱦᱮᱡ ᱦᱩᱭ ᱠᱟᱱᱟ, ᱱᱚᱰᱮ ᱵᱚᱸᱜᱟ ᱵᱩᱨᱩ ᱠᱚ ᱮᱦᱚᱵᱚᱜ ᱞᱟᱹᱜᱤᱫ᱾ ᱫᱤᱥᱚᱢ ᱨᱤᱱ ᱵᱟᱹᱭᱨᱤ ᱠᱚᱣᱟᱜ ᱨᱩᱯ ᱟᱢ ᱜᱮᱢ ᱩᱨᱩᱢ ᱞᱮᱜᱼᱟ᱾ ᱯᱷᱩᱨᱜᱟᱹᱞ ᱞᱟᱹᱜᱤᱫ ᱯᱩᱭᱞᱩ ᱥᱟᱨ ᱟᱢ ᱜᱮᱢ ᱛᱮᱨᱟᱝ ᱞᱮᱜᱼᱟ᱾ ᱟᱞᱟᱭ ᱞᱮᱜ ᱟᱢ ᱡᱤᱣᱤ ᱫᱤᱥᱚᱢ ᱦᱚᱲ ᱠᱚ ᱨᱟᱲᱟ ᱫᱩᱜᱩᱜ ᱞᱟᱹᱜᱤᱫ᱾ ᱵᱟᱹᱭᱨᱤ ᱵᱤᱨᱩᱫᱷ ᱞᱟᱹᱲᱦᱟᱹᱭ ᱨᱮᱱᱟᱜ ᱤᱛᱟᱹ ᱟᱢ ᱜᱮᱢ ᱮᱨ ᱞᱮᱜᱼᱟ᱾ ᱱᱟᱜᱟᱢ ᱥᱟᱠᱟᱢ ᱨᱮᱢ ᱛᱟᱦᱮᱱᱟ ᱥᱮ ᱵᱟᱝᱟ, ᱟᱹᱫᱤᱵᱟᱹᱥᱤ ᱚᱱᱛᱚᱨ ᱨᱮᱢ ᱛᱟᱦᱮᱱ᱾ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ᱾ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ᱾ ᱦᱟᱢᱟᱞᱮ ᱵᱩᱨᱩ ᱟᱢᱟᱞᱮ ᱱᱮᱦᱚᱨ ᱡᱚᱦᱟᱨ ᱟᱛᱟᱝ ᱛᱟᱞᱮ ᱢᱮ᱾ ᱵᱚᱸᱜᱟ ᱦᱟᱢᱟᱞᱮ ᱵᱩᱨᱩ ᱟᱢᱟᱞᱮ ᱱᱮᱦᱚᱨ ᱡᱚᱦᱟᱨ ᱟᱛᱟᱝ ᱛᱟᱞᱮ ᱢᱮ᱾ ᱯᱷᱩᱨᱜᱟᱹᱞ ᱫᱤᱥᱚᱢ ᱨᱮ ᱯᱷᱩᱨᱜᱟᱹᱞ ᱛᱟᱦᱮᱱ ᱫᱤᱞ ᱫᱟᱲᱮ ᱮᱢᱟᱞᱮ ᱢᱮ᱾ ᱯᱷᱩᱨᱜᱟᱹᱞ ᱫᱤᱥᱚᱢ ᱨᱮ ᱯᱷᱩᱨᱜᱟᱹᱞ ᱛᱟᱦᱮᱱ ᱫᱤᱞ ᱫᱟᱲᱮ ᱮᱢᱟᱞᱮ ᱢᱮ᱾ ᱮᱢᱟᱞᱮ ᱢᱮ᱾ ᱡᱟᱭ ᱵᱷᱤᱢ, ᱡᱟᱭ ᱵᱷᱤᱢ, ᱛᱤᱞᱠᱟᱹ ᱢᱟᱹᱡᱷᱤ, ᱡᱟᱭ ᱵᱷᱤᱢ, ᱡᱟᱭ ᱵᱷᱤᱢ, ᱡᱟᱭ ᱵᱷᱤᱢ᱾ ᱢᱟᱨᱟᱝ ᱵᱩᱨᱩ ᱦᱤᱛ ᱞᱟᱹᱭ, ᱦᱤᱛ ᱞᱟᱹᱭ, ᱦᱤᱛ ᱞᱟᱹᱭ᱾ ᱢᱟᱨᱟᱝ ᱵᱩᱨᱩ ᱦᱤᱛ ᱞᱟᱹᱭ, ᱦᱤᱛ ᱞᱟᱹᱭ, ᱦᱤᱛ ᱞᱟᱹᱭ᱾ ᱢᱟᱨᱟᱝ ᱵᱩᱨᱩ ᱦᱤᱛ ᱞᱟᱹᱭ, ᱦᱤᱛ ᱞᱟᱹᱭ, ᱦᱤᱛ ᱞᱟᱹᱭ᱾ ᱟᱢᱟᱜ ᱫᱤᱞ, ᱟᱢᱟᱜ ᱫᱟᱲᱮ, ᱛᱷᱩᱢ ᱮᱢᱟᱞᱮ ᱢᱮ, ᱧᱟᱢᱟᱞᱮ ᱵᱟᱲᱮ᱾ ᱟᱢᱟᱜ ᱫᱤᱞ, ᱟᱢᱟᱜ ᱫᱟᱲᱮ, ᱛᱷᱩᱢ ᱮᱢᱟᱞᱮ ᱢᱮ, ᱧᱟᱢᱟᱞᱮ ᱵᱟᱲᱮ᱾ ᱱᱚᱣᱟ ᱥᱤᱧᱚᱛ ᱫᱤᱥᱚᱢ ᱨᱤᱱ ᱯᱩᱭᱞᱩ ᱦᱩᱞᱜᱟᱹᱨᱤᱭᱟᱹ ᱠᱟᱱᱟᱢ ᱟᱢ᱾ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ᱾ ᱵᱷᱟᱨᱚᱛ ᱫᱤᱥᱚᱢ ᱨᱤᱱ ᱵᱟᱹᱭᱨᱤ ᱠᱚᱣᱟᱜ ᱨᱩᱯ ᱟᱢ ᱜᱮᱢ ᱩᱨᱩᱢ ᱞᱮᱜᱼᱟ᱾ ᱯᱷᱩᱨᱜᱟᱹᱞ ᱞᱟᱹᱜᱤᱫ ᱯᱩᱭᱞᱩ ᱥᱟᱨ ᱟᱢ ᱜᱮᱢ ᱛᱮᱨᱟᱝ ᱞᱮᱜᱼᱟ᱾ ᱟᱛᱷᱟᱭ ᱞᱮᱜ ᱟᱢ ᱡᱤᱣᱤ ᱫᱤᱥᱚᱢ ᱦᱚᱲ ᱠᱚ ᱨᱟᱲᱟ ᱫᱩᱜᱩᱜ ᱞᱟᱹᱜᱤᱫ᱾ ᱵᱟᱹᱭᱨᱤ ᱵᱤᱨᱩᱫᱷ ᱞᱟᱹᱲᱦᱟᱹᱭ ᱨᱮᱱᱟᱜ ᱤᱛᱟᱹ ᱟᱢ ᱜᱮᱢ ᱮᱨ ᱞᱮᱜᱼᱟ᱾ ᱱᱟᱜᱟᱢ ᱥᱟᱠᱟᱢ ᱨᱮᱢ ᱠᱷᱚᱫᱟ ᱛᱟᱦᱮᱱᱟ ᱥᱮ ᱵᱟᱝᱟ, ᱟᱹᱫᱤᱵᱟᱹᱥᱤ ᱚᱱᱛᱚᱨ ᱨᱮᱢ ᱛᱟᱦᱮᱱᱟ᱾ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ᱾ ᱦᱳ, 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 ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ᱾ ᱦᱟᱯᱲᱟᱢ ᱠᱚᱣᱟᱜ ᱵᱚᱸᱜᱟ ᱵᱩᱨᱩ ᱠᱚ ᱵᱟᱲᱟᱭ ᱜᱮᱭᱟ᱾ ᱟᱵᱚ ᱢᱟ ᱦᱟᱺᱰᱤ ᱛᱮᱵᱚᱱ ᱧᱩᱛᱩᱢ ᱩᱨᱩᱢ ᱠᱚᱣᱟ᱾ ᱤᱱᱟᱹ ᱯᱚᱨᱮ ᱱᱤᱛᱚᱜ ᱫᱚ ᱤᱭᱟᱹ ᱠᱚᱨᱮᱱ ᱜᱮ ᱢᱟ, ᱜᱚᱨᱟᱢ ᱠᱚᱨᱮᱱ ᱜᱮ, ᱢᱩᱡᱟᱹ ᱨᱮᱱ ᱜᱮ᱾ ᱱᱤᱛᱚᱜ ᱫᱚ ᱧᱮᱞ ᱫᱟᱲᱮᱭᱟᱠᱚᱣᱟ, ᱱᱤᱛᱚᱜ ᱢᱚᱭᱫᱟᱱ ᱨᱮ ᱟᱹᱰᱤ ᱠᱟᱢᱥᱟ ᱠᱟᱢᱥᱤ ᱯᱷᱩᱴᱵᱚᱞ ᱠᱷᱮᱞ ᱪᱟᱞᱟᱜ ᱠᱟᱱᱟ᱾ ᱯᱩᱨᱟᱹ ᱮᱢᱚᱱ ᱛᱟᱜᱽᱲᱟ ᱠᱚ ᱠᱷᱮᱞ ᱠᱟᱱᱟ, ᱠᱷᱮᱞ ᱠᱷᱮᱞ ᱛᱮᱜᱮ ᱫᱷᱩᱲᱤ ᱜᱮᱠᱚ ᱰᱤᱜᱞᱟᱹᱣ ᱟᱠᱟᱫᱼᱟ ᱮᱠᱫᱚᱢ᱾ ᱦᱮᱸ, ᱧᱮᱞ ᱫᱟᱲᱮᱭᱟᱜ ᱯᱮ, ᱱᱤᱛᱚᱜ ᱫᱚ ᱛᱟᱨᱟᱥᱤᱧ ᱟᱠᱟᱱᱟ᱾ ᱟᱨ ᱥᱟᱶᱛᱮ ᱱᱤᱛᱚᱜ ᱯᱮ ᱧᱮᱞ ᱫᱟᱲᱮᱭᱟᱜᱼᱟ, ᱱᱤᱛᱚᱜ ᱫᱚ ᱵᱮᱸᱜᱟᱲ ᱪᱤᱱᱤ ᱦᱮᱯᱨᱟᱣ ᱪᱟᱞᱟᱜ ᱠᱟᱱᱟ ᱵᱟᱵᱟ ᱛᱤᱞᱠᱟ ᱢᱟᱹᱡᱷᱤ ᱥᱴᱮᱰᱤᱭᱟᱢ ᱵᱷᱤᱛᱤᱨ ᱨᱮ᱾ ᱟᱨ ᱥᱟᱶᱛᱮ ᱦᱟᱱᱛᱮ ᱨᱮ ᱚᱱᱟ ᱢᱚᱭᱫᱟᱱ ᱥᱮᱫ ᱨᱮᱫᱚ ᱯᱷᱩᱴᱵᱚᱞ ᱠᱷᱮᱞᱟ ᱪᱟᱞᱟᱜ ᱠᱟᱱᱟ᱾ ᱱᱚᱛᱮ ᱯᱮ ᱧᱮᱞ ᱫᱟᱲᱮᱭᱟᱠᱚᱣᱟ, ᱡᱚᱜᱽ ᱛᱩᱧ ᱦᱮᱯᱨᱟᱣ ᱪᱟᱞᱟᱜ ᱠᱟᱱᱟ ᱱᱤᱛᱚᱜ ᱫᱚ᱾ ᱦᱳᱭ᱾ ᱪᱮᱫ ᱢᱮᱱᱟ? ᱦᱮᱸ, ᱪᱮᱫ ᱯᱤᱴᱤᱮᱢ ᱯᱟᱦᱴᱟ ᱥᱮᱫ ᱠᱷᱚᱱ ᱡᱟᱦᱟᱸ ᱢᱤᱫ ᱢᱟᱦᱟ ᱨᱮᱱᱟᱜ ᱠᱷᱮᱞᱳᱰ ᱦᱮᱯᱨᱟᱣ ᱥᱟᱶᱛᱮ ᱱᱚᱰᱮ ᱠᱷᱚᱱ ᱞᱟᱜᱽᱵᱷᱟᱜᱽ ᱱᱟᱱᱟ ᱦᱩᱱᱟᱹᱨ ᱛᱤᱱᱟᱹᱜ? 50, 100 ᱢᱤᱴᱟᱨ, 100 ᱢᱤᱴᱟᱨ ᱫᱚ ᱵᱟᱝ ᱦᱩᱭᱩᱜᱼᱟ, 70 ᱢᱤᱴᱟᱨ ᱟᱥᱯᱟᱥ ᱦᱩᱭᱩᱜᱼᱟ᱾ ᱟᱨ ᱧᱮᱞ ᱜᱮ ᱦᱟᱸᱜ ᱚᱠᱚᱭ ᱠᱚ ᱪᱮᱫ ᱞᱮᱠᱟ ᱠᱚ ᱵᱟᱡᱟᱣ ᱟᱠᱟᱫ ᱥᱮ ᱵᱟᱝ, ᱡᱚᱠᱷᱚᱱ ᱦᱟᱸᱜ ᱛᱩᱧ ᱪᱟᱵᱟ ᱠᱟᱛᱮ ᱠᱚ ᱪᱟᱞᱟᱜᱼᱟ, ᱚᱸᱰᱮ ᱵᱚᱱ ᱧᱮᱞ ᱟᱵᱚᱱ ᱚᱠᱚᱭ ᱠᱚ ᱡᱚᱥ ᱠᱚ ᱛᱩᱧ ᱫᱟᱲᱮ ᱟᱠᱟᱫᱼᱟ ᱥᱮ ᱵᱟᱝ᱾ ᱮᱱᱠᱷᱟᱱ ᱱᱚᱣᱟ ᱠᱞᱟᱵᱽ ᱥᱟᱢᱟᱝ ᱥᱮᱫ ᱜᱮᱵᱚᱱ ᱦᱤᱡᱩᱜ ᱢᱟ᱾ ᱡᱟᱦᱟᱸ ᱠᱚ ᱡᱩᱫᱤ ᱵᱟᱭ ᱦᱟᱛᱟᱣ ᱥᱟᱱᱟᱭᱮᱫ ᱵᱚᱱᱟ, ᱮᱱᱠᱷᱟᱱ ᱫᱚ ᱵᱟᱹᱭ ᱵᱟᱹᱭᱛᱮ ᱱᱚᱣᱟ ᱠᱞᱟᱵᱽ ᱥᱟᱢᱟᱝ ᱥᱮᱫ ᱜᱮᱵᱚᱱ ᱦᱤᱡᱩᱜ ᱢᱟ᱾ ᱱᱤᱛᱚᱜ ᱫᱚ ᱵᱟᱝ ᱜᱟᱱᱚᱜ ᱜᱮᱭᱟ, ᱱᱩᱜᱼᱩ ᱱᱩᱭ ᱛᱟᱦᱮᱸ ᱦᱟᱛᱟᱲᱚᱜᱼᱟ ᱟᱨ ᱱᱩᱜᱼᱩ ᱱᱩᱭ ᱵᱟᱡᱟᱣ ᱠᱟᱱᱟ᱾ ᱵᱟᱝ, ᱱᱩᱭ ᱛᱟᱦᱮᱸ ᱠᱟᱱᱟ, ᱱᱩᱜᱼᱩ ᱱᱩᱭ᱾ ᱦᱳᱭ, ᱟᱨ ᱱᱩᱜᱼᱩ ᱱᱩᱭ ᱢᱤᱫᱴᱟᱝ ᱥᱩᱨ ᱧᱚᱜ᱾ ᱱᱚᱝᱠᱟ ᱦᱩᱭᱩᱜ ᱠᱟᱱᱟ ᱯᱨᱳᱜᱨᱟᱢ ᱠᱚᱨᱟᱣ ᱠᱚᱨᱟᱣ ᱛᱮᱜᱮ᱾ ᱱᱚᱛᱮ ᱨᱮ ᱧᱮᱞ ᱫᱟᱲᱮᱭᱟᱠᱚᱣᱟ ᱠᱩᱲᱤ ᱦᱚᱯᱚᱱ ᱠᱚᱣᱟᱜ, ᱟᱭᱳ ᱦᱚᱲ ᱠᱚᱣᱟᱜ ᱴᱩᱠᱩᱡ ᱫᱟᱞ ᱥᱯᱳᱨᱴ ᱪᱟᱞᱟᱜ ᱠᱟᱱᱟ᱾ ᱟᱨ ᱦᱟᱱᱛᱮ ᱫᱷᱩᱲᱤ ᱠᱚ ᱡᱟᱦᱟᱸ ᱠᱚ ᱰᱤᱜᱽᱞᱟᱹᱣᱮᱫᱼᱟ, ᱚᱱᱛᱮ ᱨᱮᱫᱚ ᱠᱟᱹᱴᱤᱡ ᱠᱚᱲᱟ ᱜᱤᱫᱽᱨᱟᱹ, ᱠᱟᱹᱴᱤᱡ ᱠᱩᱲᱤ ᱜᱤᱫᱽᱨᱟᱹ ᱠᱚᱣᱟᱜ 400 ᱢᱤᱴᱟᱨ ᱨᱮᱥ ᱨᱟᱱᱤᱝ ᱪᱟᱞᱟᱜ ᱠᱟᱱᱟ᱾ ᱟᱨ ᱡᱟᱹᱥᱛᱤ ᱦᱟᱸᱜ ᱵᱟᱹᱧ ᱫᱮᱠᱷᱟᱣ ᱫᱟᱲᱮᱭᱟᱯᱮ ᱠᱟᱱᱟ, ᱪᱮᱫᱟᱜ ᱥᱮ ᱱᱤᱛᱚᱜ ᱵᱤᱡᱤ ᱢᱤᱱᱟᱹᱧᱟ, ᱱᱤᱛᱚᱜ ᱢᱟᱨᱠᱮᱴ ᱛᱤᱧ ᱪᱟᱞᱟᱜ ᱦᱩᱭᱩᱜᱼᱟ᱾ ᱦᱮᱞᱳ᱾ ᱯᱨᱟᱭᱤᱡᱽ ᱠᱚ ᱵᱟᱠᱷᱨᱟ ᱢᱟᱨᱠᱮᱴ ᱟᱹᱜᱩ ᱦᱩᱭᱩᱜᱼᱟ, ᱯᱨᱟᱭᱤᱡᱽ ᱠᱚ᱾ ᱪᱚᱞᱚ᱾ ᱥᱮᱠᱮᱱᱰ ᱯᱨᱟᱭᱤᱡᱽ ᱱᱚᱵᱤᱱ ᱢᱩᱨᱢᱩ ᱥᱮᱴᱮᱨ ᱠᱟᱱᱟ᱾ ᱱᱮ, ᱱᱮ, ᱱᱚᱣᱟ ᱦᱚᱸ ᱮᱢ ᱥᱮᱴᱮᱨ ᱠᱟᱱ ᱛᱮ᱾ ᱡᱷᱟᱹᱨᱤᱭᱟᱹ ᱢᱟᱹᱡᱷᱤ ᱵᱟᱵᱟ᱾ ᱢᱟ ᱛᱚᱵᱮ ᱥᱟᱱᱟᱢ ᱠᱚ, ᱛᱮᱦᱮᱧᱟᱜ ᱯᱨᱳᱜᱨᱟᱢ ᱫᱚ ᱱᱚᱰᱮ ᱜᱮ ᱢᱩᱪᱟᱹᱫ ᱮᱱᱟ᱾ ᱟᱨ ᱢᱩᱪᱟᱹᱫ ᱵᱟᱲᱟ ᱠᱟᱛᱮ ᱱᱤᱛᱚᱜ ᱚᱱᱛᱮ ᱨᱮ ᱦᱟᱯᱲᱟᱢ ᱠᱚ, ᱜᱟᱹᱠᱷᱩᱲ ᱠᱚᱠᱚ ᱫᱩᱲᱩᱵ ᱠᱟᱛᱮ ᱠᱚ ᱜᱟᱞᱢᱟᱨᱟᱣ ᱵᱟᱲᱟ ᱠᱟᱱᱟ ᱵᱟᱦᱨᱮ ᱥᱮᱫ ᱨᱮ᱾ ᱟᱨ ᱱᱤᱛᱚᱜ ᱫᱚ ᱚᱱᱟ ᱨᱩᱢ ᱵᱷᱤᱛᱤᱨ ᱤᱧ ᱵᱚᱞᱚ ᱟᱠᱟᱱᱟ, ᱠᱞᱟᱵᱽ ᱵᱷᱤᱛᱤᱨ᱾ ᱟᱨ ᱱᱚᱜᱼᱚᱭ ᱯᱮ ᱟᱸᱡᱚᱢ ᱫᱟᱲᱮᱭᱟᱜ ᱜᱮᱭᱟ, ᱤᱧᱟᱹᱜ ᱯᱩᱨᱟᱹ ᱠᱟᱱᱴᱟ ᱮᱠᱫᱚᱢ ᱵᱟᱹᱭᱥᱟᱹᱣ ᱟᱠᱟᱱᱟ ᱟᱨ ᱜᱩᱝᱨᱩᱫ ᱜᱤᱧ ᱨᱚᱲ ᱠᱟᱱᱟ᱾ ᱦᱚᱞᱟ ᱟᱹᱰᱤ ᱧᱤᱫᱟᱹ ᱛᱟᱦᱮᱸ ᱦᱩᱭᱱᱟ ᱟᱨ ᱢᱟᱲᱟᱝ ᱠᱷᱚᱱ ᱜᱮ ᱴᱷᱟᱱᱰᱟ ᱴᱷᱟᱱᱰᱟ ᱧᱟᱢ ᱞᱤᱫᱤᱧ ᱛᱟᱦᱮᱸᱫ᱾ ᱤᱱᱟᱹ ᱯᱚᱨᱮ ᱛᱮᱦᱮᱧ ᱦᱚᱸ ᱥᱮᱛᱟᱜ ᱨᱮ ᱞᱚᱜᱚᱱ ᱫᱷᱟᱨᱟ ᱛᱩᱯᱩ ᱵᱟᱲᱟ ᱦᱩᱭᱱᱟ᱾ ᱟᱨ ᱛᱤᱠᱤᱱ ᱟᱹᱪᱩᱨ ᱵᱟᱲᱟ ᱛᱮᱜᱮ ᱮᱠᱫᱚᱢ ᱯᱩᱨᱟᱹ ᱜᱟᱞᱟ ᱛᱤᱧ ᱵᱟᱹᱭᱥᱟᱹᱣ ᱤᱫᱤᱭᱮᱱᱟ ᱵᱟᱹᱭ ᱵᱟᱹᱭ ᱛᱮ᱾ ᱛᱤᱱᱟᱹᱜ ᱤᱧ ᱨᱚᱲ ᱤᱫᱤᱭᱮᱫᱼᱟ, ᱩᱱᱟᱹᱜ ᱜᱮ ᱵᱟᱹᱭᱥᱟᱹᱣ ᱤᱫᱤᱜ ᱠᱟᱱᱟ᱾ ᱢᱟ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ᱾ ᱟᱨ ᱟᱭᱢᱟ ᱟᱭᱢᱟ ᱥᱟᱨᱦᱟᱣ ᱱᱚᱣᱟ ᱵᱞᱚᱜ ᱧᱮᱞ ᱢᱩᱪᱟᱹᱫ ᱞᱟᱹᱜᱤᱫ᱾ ᱟᱨ ᱱᱚᱝᱠᱟ ᱜᱮ ᱫᱩᱞᱟᱹᱲ ᱤᱢᱟᱹᱧ ᱯᱮ, ᱡᱮᱦᱮᱛᱩ ᱟᱨᱦᱚᱸ ᱱᱟᱣᱟ ᱱᱟᱣᱟ ᱵᱞᱚᱜ, ᱤᱱᱴᱟᱨᱮᱥᱴᱤᱝ ᱵᱞᱚᱜ ᱟᱯᱮ ᱥᱟᱢᱟᱝ ᱠᱚᱛᱮᱧ ᱟᱹᱜᱩᱭᱟ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱛᱟᱦᱚᱞᱮ ᱞᱟᱭᱤᱠ ᱯᱮ, ᱥᱮᱭᱟᱨ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱩᱫᱤ ᱵᱟᱯᱮ ᱥᱟᱵᱥᱠᱨᱟᱭᱤᱵ ᱠᱟᱱᱟ, ᱥᱟᱵᱥᱠᱨᱟᱭᱤᱵ ᱠᱟᱜ ᱯᱮ ᱛᱟᱵᱚᱱ᱾ ᱢᱟ ᱛᱚᱵᱮ ᱟᱭᱢᱟ ᱟᱭᱢᱟ ᱥᱟᱨᱦᱟᱣ ᱡᱚᱛᱚ ᱠᱚᱜᱮ᱾ ᱜᱩᱰ ᱵᱟᱭ, ᱜᱩᱰ ᱱᱟᱭᱤᱴ, ᱡᱚᱦᱟᱨ ᱜᱮ᱾